ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱤᱱᱴᱟᱨᱮᱥᱴᱤᱝ ᱠᱟᱛᱷᱟ, ᱟᱹᱰᱤ ᱤᱱᱴᱟᱨᱮᱥᱴᱤᱝ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱚᱱᱟ ᱤᱱᱴᱟᱨᱮᱥᱴᱤᱝ ᱠᱷᱚᱵᱚᱨ ᱫᱚ ᱦᱩᱭᱩᱜ ᱠᱟᱱᱟ ᱵᱩᱰᱷᱤ ᱠᱩᱢᱵᱟᱹ ᱟᱛᱟᱨᱮᱫ ᱫᱚᱵᱚᱱ, ᱚᱱᱟ ᱵᱟᱨᱮᱛᱮ ᱦᱟᱸᱜ ᱠᱤᱪᱷᱩᱜᱟᱱ ᱠᱟᱛᱷᱟᱧ ᱞᱟᱹᱭ ᱞᱟᱹᱜᱤᱫᱼᱟ᱾ ᱱᱚᱣᱟ ᱠᱟᱛᱷᱟ ᱫᱚ ᱱᱚᱣᱟ ᱠᱷᱟᱹᱛᱤᱨ ᱞᱟᱹᱭ ᱥᱟᱱᱟᱧ ᱠᱟᱱᱟ, ᱚᱱᱠᱟᱱ ᱜᱷᱚᱴᱚᱱᱟ ᱢᱤᱫᱴᱮᱱ ᱥᱳᱥᱟᱞ ᱢᱤᱰᱤᱭᱟ ᱨᱤᱧ ᱧᱮᱞ ᱠᱮᱜᱼᱟ, ᱚᱱᱟ ᱠᱷᱟᱹᱛᱤᱨ ᱞᱟᱹᱭ ᱥᱟᱱᱟᱧ ᱠᱟᱱᱟ᱾ ᱟᱞᱚᱯᱮ ᱢᱚᱱᱮ ᱛᱟᱵᱚᱱᱟ ᱦᱟᱸᱜ ᱡᱮ ᱵᱩᱰᱷᱤ ᱠᱩᱢᱵᱟᱹ ᱤᱫᱤ ᱠᱟᱛᱮᱫ ᱦᱟᱸᱜ ᱟᱹᱰᱤ ᱢᱟᱨᱟᱝ ᱞᱮᱠᱪᱟᱨ ᱤᱧ ᱮᱢᱚᱜᱼᱟ ᱟᱨ ᱵᱟᱝ ᱟᱹᱰᱤ ᱢᱟᱨᱟᱝ ᱠᱟᱛᱷᱟ ᱦᱟᱸᱜ ᱥᱟᱶᱛᱟ ᱤᱫᱤ ᱠᱟᱛᱮ ᱤᱧ ᱞᱟᱹᱭ ᱞᱟᱹᱜᱤᱫᱼᱟ, ᱚᱱᱠᱟᱱ ᱠᱟᱛᱷᱟ ᱫᱚ ᱵᱟᱝᱟ᱾ ᱵᱩᱰᱷᱤ ᱠᱩᱢᱵᱟᱹ ᱤᱫᱤ ᱠᱟᱛᱮ ᱡᱟᱦᱟᱸ ᱟᱵᱚᱣᱟᱜ ᱞᱟᱠᱪᱟᱨ ᱢᱮᱱᱟᱜ ᱠᱟᱜᱼᱟ, ᱚᱱᱟ ᱢᱟ ᱦᱟᱯᱲᱟᱢ ᱠᱚ ᱵᱷᱟᱹᱜᱤ ᱴᱷᱤᱠ ᱠᱚ ᱵᱟᱲᱟᱭᱟ, ᱚᱱᱟ ᱵᱟᱨᱮ ᱛᱮᱫᱚ ᱦᱟᱸᱜ ᱤᱧ ᱫᱚ ᱩᱱᱟᱹᱜ ᱵᱟᱹᱧ ᱵᱟᱲᱟᱭᱟ᱾ ᱮᱱᱛᱮ ᱨᱮᱦᱚᱸ ᱡᱟᱦᱟᱸᱧ ᱟᱸᱡᱚᱢ ᱵᱟᱲᱟ ᱠᱟᱜᱼᱟ, ᱵᱩᱰᱷᱤ ᱠᱩᱢᱵᱟᱹ ᱫᱚ ᱱᱚᱣᱟ ᱠᱷᱟᱹᱛᱤᱨ ᱠᱚ ᱟᱛᱟᱨᱟ, ᱠᱟᱨᱚᱱ ᱫᱚ ᱦᱩᱭᱩᱜ ᱠᱟᱱᱟ, ᱟᱹᱰᱤ ᱥᱮᱫᱟᱭ ᱫᱚ ᱩᱱᱫᱤᱱ ᱫᱚ ᱨᱳᱜᱽ ᱵᱮᱢᱟᱨ ᱦᱤᱡᱩᱜ ᱛᱟᱦᱮᱸᱜᱼᱟ ᱟᱹᱛᱩ ᱫᱤᱥᱚᱢ ᱛᱮ᱾ ᱟᱵᱚ ᱵᱚᱱ ᱞᱟᱹᱭ ᱫᱚ ᱦᱟᱱᱮ ᱟᱭᱳ ᱵᱩᱰᱷᱤ ᱪᱟᱯᱟᱲ ᱠᱟᱫᱮᱭᱟᱭ, ᱢᱮᱱᱫᱚ ᱟᱭᱳ ᱵᱩᱰᱷᱤ ᱵᱮᱢᱟᱨ ᱧᱟᱢ ᱠᱟᱫᱮᱭᱟ, ᱢᱟᱱᱮ ᱜᱚᱴᱟ ᱦᱚᱲᱢᱚ ᱨᱮ ᱚᱱᱟ ᱵᱚᱥᱚᱱᱛᱚ ᱵᱮᱢᱟᱨ, ᱡᱟᱦᱟᱸ ᱪᱤᱠᱮᱱ ᱯᱚᱠᱥ ᱠᱚᱵᱚᱱ ᱢᱮᱛᱟᱜᱼᱟ, ᱚᱱᱮ ᱚᱱᱠᱟ ᱵᱮᱢᱟᱨ ᱠᱚ ᱟᱹᱰᱤᱜᱟᱱ ᱦᱤᱡᱩᱜ ᱛᱟᱦᱮᱸᱜᱼᱟ᱾ ᱟᱫᱚ ᱪᱮᱫ ᱠᱚ ᱪᱤᱠᱟᱹᱭ ᱛᱟᱦᱮᱸᱫ, ᱩᱱᱤ ᱡᱮ ᱨᱳᱜᱽ ᱧᱩᱛᱩᱢᱟᱱ ᱵᱩᱰᱷᱤ ᱡᱟᱦᱟᱸᱭ ᱟᱹᱜᱩ ᱠᱟᱛᱮ ᱦᱤᱡᱩᱜ ᱛᱟᱦᱮᱸᱜ ᱟᱭ, ᱡᱟᱦᱟᱸᱭ ᱵᱩᱰᱷᱤ, ᱩᱱᱤ ᱫᱚ ᱟᱹᱛᱩ ᱵᱟᱦᱨᱮ ᱨᱮᱠᱚ ᱫᱚᱦᱚ ᱞᱮᱫᱮᱭᱟ, ᱵᱟᱠᱚ ᱵᱚᱞᱚ ᱦᱚᱪᱚᱣᱟᱭ ᱛᱟᱦᱮᱸᱜᱼᱟ᱾ ᱟᱹᱛᱩ ᱵᱟᱦᱨᱮ ᱨᱮ ᱢᱤᱫᱴᱟᱝ ᱚᱲᱟᱜ ᱠᱚ ᱵᱮᱱᱟᱣ ᱟᱫᱮ ᱛᱟᱦᱮᱸᱜᱼᱟ, ᱠᱩᱢᱵᱟᱹ ᱚᱲᱟᱜ, ᱚᱸᱰᱮ ᱠᱚ ᱫᱚᱦᱚ ᱞᱮᱫᱮᱭᱟ᱾ ᱟᱫᱚ ᱩᱱᱤ ᱞᱟᱜᱟ ᱠᱷᱟᱹᱛᱤᱨ ᱜᱮ, ᱢᱟᱱᱮ ᱩᱱᱤ ᱵᱟᱠᱚ ᱵᱚᱞᱚ ᱦᱚᱪᱚᱣᱟᱭ ᱠᱷᱟᱹᱛᱤᱨ ᱟᱠᱚᱣᱟᱜ, ᱢᱟᱱᱮ ᱩᱱᱤ ᱵᱩᱰᱷᱤᱭᱟᱜ ᱚᱲᱟᱜ ᱧᱩᱛ ᱧᱩᱛ ᱨᱮ ᱪᱟᱞᱟᱣ ᱠᱟᱛᱮᱫ ᱠᱚ ᱟᱛᱟᱨᱟᱜᱼᱟ᱾ ᱟᱫᱚ ᱱᱚᱜᱼᱚᱭ ᱡᱮ ᱦᱟᱸᱜ ᱵᱩᱰᱷᱤ ᱠᱩᱢᱵᱟᱹ ᱚᱠᱟ ᱵᱚᱱ ᱟᱛᱟᱨᱟᱜ ᱠᱟᱱ ᱫᱚ, ᱟᱛᱟᱨᱟᱜ ᱟᱠᱚ, ᱤᱱᱟᱹ ᱠᱷᱟᱱ ᱫᱚ ᱦᱟᱸᱜ ᱨᱳᱜᱽ ᱵᱮᱢᱟᱨ ᱟᱫᱚ ᱚᱱᱟ ᱟᱹᱛᱩ ᱨᱮ ᱵᱟᱝ ᱧᱟᱢ ᱠᱚᱣᱟ, ᱱᱚᱝᱠᱟ ᱢᱤᱫᱴᱟᱝ ᱯᱟᱹᱛᱭᱟᱹᱣ ᱢᱮᱱᱟᱜ ᱠᱟᱜᱼᱟ, ᱚᱱᱟ ᱠᱷᱟᱹᱛᱤᱨ ᱵᱩᱰᱷᱤ ᱠᱩᱢᱵᱟᱹ ᱠᱚ ᱟᱛᱟᱨᱟ᱾ ᱛᱚ ᱟᱹᱰᱤᱜᱟᱱ ᱚᱱᱠᱟ ᱢᱟ ᱥᱟᱠᱨᱟᱛ ᱨᱮᱱᱟᱜ ᱞᱟᱠᱪᱟᱨ ᱢᱮᱱᱟᱜ ᱠᱟᱜ ᱜᱮᱭᱟ, ᱩᱱᱟᱹᱜ ᱵᱷᱤᱛᱨᱤ ᱥᱮᱱ ᱵᱟᱹᱧ ᱥᱮᱱᱚᱜᱼᱟ᱾ ᱟᱫᱚ ᱱᱚᱣᱟ ᱵᱩᱰᱷᱤ ᱠᱩᱢᱵᱟᱹ ᱟᱛᱟᱨ ᱨᱮᱱᱟᱜ ᱜᱮ, ᱱᱤᱛᱟᱜ ᱵᱩᱰᱷᱤ ᱠᱩᱢᱵᱟᱹ ᱟᱛᱟᱨ ᱨᱮᱱᱟᱜ ᱥᱤᱪᱩᱭᱮᱥᱚᱱ ᱤᱧ ᱞᱟᱹᱭᱮᱫ ᱛᱟᱵᱚᱱᱟ, ᱟᱯᱮ ᱦᱚᱸᱧ ᱧᱮᱞ ᱦᱚᱪᱚ ᱯᱮ ᱛᱟᱵᱚᱱᱟ᱾ ᱱᱤᱛᱟᱜ ᱵᱩᱰᱷᱤ ᱠᱩᱢᱵᱟᱹ ᱟᱛᱟᱨ ᱫᱚ ᱴᱚᱞᱟ ᱨᱮᱱ ᱜᱤᱫᱽᱨᱟᱹ ᱠᱚ ᱦᱟᱸᱜ ᱠᱚ ᱵᱟᱲᱟᱭ ᱜᱮᱭᱟ ᱦᱟᱸᱜ, ᱵᱩᱰᱷᱤ ᱠᱩᱢᱵᱟᱹ ᱠᱚ ᱟᱛᱟᱨᱮᱜᱼᱟ᱾ ᱟᱫᱚ ᱵᱚᱭᱮᱥ ᱦᱚᱲ ᱠᱚᱫᱚ ᱦᱟᱸᱜ ᱵᱟᱠᱚ ᱩᱰᱩᱠᱚᱜ ᱠᱟᱱᱟ, ᱱᱮᱜᱼᱮ ᱱᱤᱝᱠᱟᱹ ᱟᱞᱮ ᱞᱮᱠᱟᱱ ᱠᱚ, ᱵᱟᱠᱷᱟᱡ ᱟᱞᱮ ᱠᱷᱚᱡ ᱠᱚᱢ ᱵᱚᱭᱮᱥ ᱠᱚ ᱚᱰᱚᱠᱚᱜ ᱠᱟᱱ ᱛᱮᱠᱚ ᱠᱩᱢᱵᱟᱹ ᱠᱚ ᱵᱮᱱᱟᱣ ᱠᱟᱜ ᱠᱟᱱᱟ ᱢᱟᱲᱟᱝ ᱠᱷᱚᱡ, ᱟᱫᱚ ᱠᱚ ᱟᱛᱟᱨᱟᱜ ᱠᱟᱱᱟ᱾ ᱛᱚ ᱱᱚᱝᱠᱟ ᱟᱛᱟᱨ ᱵᱷᱤᱛᱤᱨ ᱨᱮ ᱠᱤᱪᱷᱩ ᱜᱟᱱ ᱫᱚ ᱮᱱᱡᱚᱭᱮᱫᱼᱟ ᱠᱚ, ᱨᱟᱹᱥᱠᱟᱹ ᱠᱚ ᱵᱩᱡᱷᱟᱹᱣᱮᱫᱼᱟ᱾ ᱟᱫᱚ ᱢᱤᱢᱤᱫᱴᱟᱝ ᱜᱤᱫᱽᱨᱟᱹ ᱫᱚ ᱪᱮᱫ ᱠᱚ ᱪᱤᱠᱟᱹᱭᱮᱫᱼᱟ, ᱚᱱᱟ ᱪᱮᱛᱟᱱ ᱠᱚᱛᱮ ᱠᱚ ᱫᱚᱱᱮᱜᱼᱟ ᱩᱢ ᱯᱷᱟᱨᱪᱟ ᱠᱟᱛᱮ᱾ ᱱᱚᱝᱠᱟ ᱥᱮᱠᱟᱣ ᱵᱟᱲᱟ ᱛᱮᱢᱟ ᱠᱚᱢ ᱫᱷᱟᱨᱟ ᱜᱮ ᱞᱚᱞᱚ ᱵᱩᱡᱷᱟᱹᱜᱼᱟ, ᱟᱫᱚ ᱚᱱᱟ ᱪᱮᱛᱟᱱ ᱨᱮ ᱡᱩᱫᱤ ᱦᱟᱱᱟ ᱯᱟᱥᱴᱟ ᱱᱚᱣᱟ ᱯᱟᱥᱴᱟᱢ ᱫᱚᱱᱟ, ᱛᱟᱹᱦᱩᱸ ᱤᱱᱴᱟᱨᱮᱥᱴ ᱵᱩᱡᱷᱟᱹᱜᱼᱟ᱾ ᱛᱚᱵᱮ ᱚᱱᱠᱟ ᱫᱚᱱ ᱫᱚᱱ ᱛᱮᱜᱮ ᱢᱤᱫᱴᱟᱝ ᱱᱚᱝᱠᱟ ᱥᱤᱪᱩᱭᱮᱥᱚᱱ ᱦᱩᱭᱱᱟ, ᱚᱱᱟ ᱦᱟᱸᱜ ᱚᱠᱚᱭ ᱠᱚᱯᱮ ᱧᱮᱞ ᱠᱟᱜᱼᱟ ᱱᱟᱯᱟᱭ, ᱡᱟᱦᱟᱸᱭ ᱠᱚ ᱵᱟᱯᱮ ᱧᱮᱞ ᱠᱟᱜᱼᱟ ᱱᱤᱛᱤᱧ ᱧᱮᱞ ᱦᱚᱪᱚᱭᱮᱫ ᱯᱮ ᱛᱟᱵᱚᱱᱟ᱾ ᱚᱱᱟ ᱢᱟᱲᱟᱝ ᱧᱮᱞ ᱛᱟᱵᱚᱱ ᱯᱮ, ᱤᱱᱟᱹ ᱛᱟᱭᱚᱢ ᱱᱚᱣᱟ ᱵᱟᱨᱮ ᱛᱮ ᱦᱟᱸᱜ ᱟᱯᱮᱧ ᱞᱟᱹᱭ ᱟᱯᱮ ᱛᱟᱵᱚᱱᱟ᱾ ᱧᱮᱞ ᱠᱮᱫ ᱛᱟᱵᱚᱱᱟ ᱯᱮ ᱚᱱᱟ ᱵᱷᱤᱰᱤᱭᱳ ᱚᱠᱟ ᱞᱮᱠᱟ ᱛᱟᱦᱮᱸ ᱠᱟᱱᱟ᱾ ᱠᱷᱩᱵ ᱵᱚᱛᱚᱨ ᱜᱮ ᱵᱩᱡᱷᱟᱹᱣ ᱮᱱᱟ ᱚᱱᱟ ᱡᱚᱠᱷᱚᱱᱤᱧ ᱧᱮᱞ ᱠᱮᱜᱼᱟ, ᱢᱤᱫ ᱜᱷᱟᱹᱲᱤᱡ ᱫᱚ ᱤᱧᱤᱧ ᱩᱭᱦᱟᱹᱨ ᱟᱹᱪᱩᱨ ᱠᱮᱜᱼᱟ᱾ ᱟᱪᱪᱷᱟ, ᱦᱟᱱᱛᱮ ᱠᱷᱚᱡ ᱱᱟᱣᱟ ᱯᱟᱥᱴᱟ ᱨᱤᱱᱤᱡ ᱜᱤᱫᱽᱨᱟᱹ ᱵᱟᱭ ᱧᱮᱞᱚᱜ ᱠᱟᱱᱟ, ᱱᱚᱛᱮ ᱠᱷᱚᱡ ᱦᱟᱱᱟ ᱯᱟᱥᱴᱟ ᱨᱤᱱᱤᱡ ᱜᱤᱫᱽᱨᱟᱹ ᱵᱟᱭ ᱧᱮᱞᱚᱜ ᱠᱟᱱᱟ, ᱢᱟᱱᱮ ᱟᱹᱠᱤᱱ ᱫᱚ ᱵᱟᱹᱠᱤᱱ ᱧᱮᱯᱮᱞᱚᱜ ᱠᱟᱱᱟ᱾ ᱟᱨ ᱱᱟᱛᱮ ᱡᱟᱦᱟᱸᱭ ᱵᱷᱤᱰᱤᱭᱳ ᱩᱴᱷᱟᱹᱣᱮᱜᱼᱟ ᱩᱱᱤ ᱫᱚ ᱦᱟᱸᱜ ᱮ ᱧᱮᱞ ᱧᱟᱢ ᱠᱟᱜ ᱠᱤᱱᱟᱭ, ᱢᱮᱱᱠᱷᱟᱱ ᱟᱹᱠᱤᱱ ᱫᱚ ᱦᱟᱸᱜ ᱵᱟᱹᱠᱤᱱ ᱵᱟᱰᱟᱭᱟ᱾ ᱵᱟᱰᱟᱭ ᱟᱛᱮᱫ ᱫᱚ ᱦᱟᱸᱜ ᱵᱟᱹᱠᱤᱱ ᱠᱚᱨᱟᱣ ᱠᱟᱜᱼᱟ, ᱤᱧᱤᱧ ᱵᱷᱟᱹᱵᱤᱭᱮᱜᱼᱟ᱾ ᱟᱨ ᱵᱟᱰᱟᱭ ᱟᱛᱮᱫ ᱡᱩᱫᱤ ᱠᱤᱱ ᱠᱚᱨᱟᱣ ᱠᱟᱜᱼᱟ, ᱛᱚᱵᱮ ᱫᱚ ᱡᱟᱦᱟᱸᱭᱮᱱ ᱜᱮᱠᱤᱱ, ᱤᱧᱟᱹᱜ ᱫᱚ ᱞᱟᱹᱭ ᱵᱟᱹᱱᱩᱜᱼᱟ, ᱚᱱᱠᱟᱱ ᱦᱚᱲ ᱫᱚ ᱞᱚ ᱜᱩᱡᱩᱜ ᱨᱮᱦᱚᱸ ᱠᱚ ᱴᱷᱤᱠ ᱜᱮᱭᱟ᱾ ᱢᱮᱱᱠᱷᱟᱱ ᱡᱩᱫᱤ ᱵᱤᱱ ᱵᱟᱰᱟᱭ ᱛᱮᱠᱤᱱ ᱠᱚᱨᱟᱣ ᱠᱟᱜᱼᱟ, ᱟᱹᱰᱤ ᱫᱩᱠ ᱨᱮᱱᱟᱜ ᱠᱟᱛᱷᱟ᱾ ᱟᱫᱚ ᱱᱤᱭᱟᱹ ᱫᱷᱟᱣ ᱢᱟ ᱱᱚᱜᱼᱚᱭ ᱦᱟᱸᱜ ᱵᱩᱰᱷᱤ ᱠᱩᱢᱵᱟᱹ ᱟᱛᱟᱨ ᱥᱤᱱ ᱢᱟ ᱯᱟᱨᱚᱢᱮᱱᱟ᱾ ᱟᱫᱚ ᱱᱚᱣᱟ ᱵᱷᱤᱰᱤᱭᱳ ᱢᱟ ᱛᱟᱭᱚᱢ ᱛᱤᱧ ᱧᱮᱞ ᱠᱮᱜᱼᱟ, ᱚᱱᱟ ᱠᱷᱟᱹᱛᱤᱨ ᱱᱚᱣᱟ ᱵᱷᱤᱰᱤᱭᱳᱧ ᱵᱮᱱᱟᱣᱮᱜᱼᱟ᱾ ᱡᱟᱦᱟᱸ ᱜᱚᱫ ᱟᱠᱟᱱ ᱜᱮ, ᱱᱚᱣᱟ ᱵᱷᱤᱰᱤᱭᱳ ᱢᱟᱫᱽᱫᱷᱚᱢ ᱛᱮᱦᱚᱸ ᱠᱤᱪᱷᱩ ᱜᱟᱱ ᱥᱚᱪᱮᱛᱚᱱᱚᱜᱼᱟ, ᱟᱜᱟᱢ ᱫᱤᱱ ᱨᱮ ᱚᱱᱠᱟᱱᱟᱜ ᱦᱩᱭ ᱫᱟᱲᱮᱭᱟᱜᱼᱟ ᱠᱟᱹᱢᱤ ᱦᱚᱨᱟ ᱠᱚ ᱵᱟᱠᱚ ᱠᱚᱨᱟᱣᱟ᱾ ᱟᱫᱚ ᱵᱩᱰᱷᱤ ᱠᱩᱢᱵᱟᱹ ᱢᱟᱵᱚᱱ ᱟᱛᱟᱨᱮᱜᱼᱟ, ᱵᱮᱥ ᱜᱮ, ᱡᱩᱨᱩᱜ ᱠᱟᱱᱟ ᱵᱚᱱ ᱩᱢ ᱦᱩᱭ ᱠᱟᱛᱮᱫ, ᱚᱱᱟ ᱦᱚᱸ ᱴᱷᱤᱠ ᱜᱮᱭᱟ᱾ ᱢᱮᱱᱠᱷᱟᱱ ᱱᱚᱜᱼᱚᱭ ᱫᱚᱱ ᱯᱟᱨᱚᱢ ᱠᱚᱫᱚ ᱵᱟᱭ ᱴᱷᱤᱠ ᱠᱟᱱᱟ᱾ ᱫᱚᱱ ᱯᱟᱨᱚᱢ ᱵᱟᱭ ᱴᱷᱤᱠ ᱨᱮᱱᱟᱜ ᱠᱟᱨᱚᱱ ᱫᱚ ᱱᱚᱜᱼᱚᱭ ᱴᱟᱴᱠᱟ ᱱᱩᱠᱤᱱ ᱠᱤᱱ ᱛᱟᱹᱠᱤᱡ ᱮᱱᱟ, ᱡᱟᱦᱟᱸ ᱞᱮᱠᱟ ᱦᱟᱱᱛᱮ ᱱᱟᱛᱮ ᱠᱤᱱ ᱯᱷᱟᱹᱱᱴᱤᱞ ᱮᱱᱟ, ᱥᱮᱸᱜᱮᱞ ᱨᱮᱦᱚᱸ ᱠᱤᱪᱷᱤ ᱜᱷᱟᱹᱲᱤᱡ ᱫᱚ ᱦᱟᱸᱜ ᱠᱤᱱ ᱧᱩᱨ ᱟᱠᱟᱱᱟ᱾ ᱟᱪᱪᱷᱟ, ᱡᱩᱫᱤ ᱛᱟᱞᱟ ᱥᱮᱸᱜᱮᱞ ᱨᱮᱜᱮ ᱢᱤᱫ ᱦᱚᱲᱮ ᱯᱩᱨᱟᱹᱭ ᱧᱩᱨ ᱩᱛᱟᱹᱨ ᱮᱱᱟᱭ ᱟᱨ ᱢᱤᱫ ᱦᱚᱲ ᱫᱚ ᱮᱴᱟᱜ ᱥᱮᱱᱮ ᱯᱷᱟᱹᱱᱴᱤᱞ ᱮᱱᱟᱭ, ᱛᱚᱵᱮ ᱱᱟᱹᱭᱟᱜ ᱚᱵᱚᱥᱛᱟ ᱪᱮᱫ ᱪᱤᱠᱟᱹ ᱠᱚᱜᱼᱟ? ᱯᱩᱨᱟᱹ ᱞᱚ ᱛᱚᱨᱚᱡ ᱪᱟᱵᱟ ᱠᱚᱜᱼᱟ᱾ ᱡᱟᱦᱟᱸ ᱞᱮᱠᱟ ᱫᱷᱟᱹᱜᱟᱹᱣ ᱫᱷᱟᱹᱜᱟᱹᱣ ᱥᱮᱸᱜᱮᱞ ᱡᱩᱞᱩᱜ ᱠᱟᱱ ᱛᱟᱦᱮᱸᱫ ᱥᱮ, ᱟᱢ ᱨᱟᱹᱥᱠᱟᱹ ᱛᱮ ᱥᱟᱠᱨᱟᱛ ᱞᱮᱠᱟᱱ ᱫᱤᱱ ᱨᱮ ᱨᱟᱹᱥᱠᱟᱹᱭᱟᱵᱚᱱ, ᱢᱮᱱᱟᱜ ᱠᱟᱜᱼᱟ, ᱢᱟᱱᱮ ᱡᱚᱢᱟᱵᱚᱱ, ᱱᱚᱣᱟ ᱫᱚ ᱦᱟᱸᱜ ᱠᱷᱩᱵ ᱨᱟᱝᱠᱷᱟ ᱥᱟᱠᱨᱟᱛ ᱠᱚ ᱞᱟᱹᱭᱟ, ᱨᱩᱸᱰᱟᱹ ᱥᱟᱠᱨᱟᱛ, ᱢᱟᱱᱮ ᱡᱚᱢᱟᱵᱚᱱ᱾ ᱱᱚᱜᱼᱚᱭ ᱡᱮ ᱡᱟᱦᱟᱸ ᱵᱚᱱ ᱟᱨᱡᱟᱣ ᱠᱟᱜᱼᱟ ᱥᱮ ᱪᱟᱥ, ᱚᱱᱟ ᱠᱚᱨᱮᱱᱟᱜ ᱟᱫᱽᱣᱟ ᱠᱚ, ᱦᱚᱞᱚᱝ ᱠᱚ, ᱚᱱᱟ ᱠᱚᱛᱮ ᱞᱮᱴᱚ ᱠᱚ ᱯᱤᱴᱷᱟᱹᱭᱟᱵᱚᱱ, ᱡᱮ ᱡᱚᱢ, ᱠᱷᱟᱹᱞᱤ ᱡᱚᱢ᱾ ᱚᱱᱟ ᱠᱷᱟᱹᱛᱤᱨ ᱥᱚᱠᱛᱚ ᱰᱷᱮᱨ ᱮᱢᱟᱱ ᱛᱮᱢᱟᱱ ᱡᱤᱱᱤᱥ ᱠᱚ ᱵᱮᱱᱟᱣᱟ, ᱡᱚᱢᱟ᱾ ᱯᱮ ᱯᱩᱱ ᱫᱤᱱ ᱟᱵᱚ ᱢᱟᱵᱚᱱ ᱥᱟᱠᱨᱟᱛᱚᱜᱼᱟ, ᱚᱱᱮ ᱟᱨᱦᱚᱸ ᱫᱚᱥᱟᱨ ᱜᱟᱹᱲᱤ ᱟᱥᱮᱱ ᱢᱮᱱᱟᱜ ᱠᱟᱜᱼᱟ, ᱟᱨᱦᱚᱸ ᱟᱭᱢᱟ ᱜᱟᱱ ᱠᱟᱹᱢᱤ ᱦᱚᱨᱟ, ᱵᱮᱡᱷᱟ ᱛᱩᱧ ᱠᱚ ᱢᱮᱱᱟᱜ ᱠᱟᱜᱼᱟ᱾ ᱛᱚ ᱱᱚᱜᱼᱚ ᱱᱚᱝᱠᱟ ᱥᱟᱠᱨᱟᱛ ᱯᱟᱨᱟᱵᱽ ᱫᱚ ᱦᱩᱰᱤᱧ ᱦᱩᱰᱤᱧ ᱯᱟᱨᱟᱵᱽ ᱫᱚ ᱵᱟᱝ ᱠᱟᱱᱟ ᱟᱵᱚ ᱵᱟᱠᱷᱨᱟ ᱫᱚ᱾ ᱟᱨ ᱱᱤᱭᱟᱹ ᱚᱠᱛᱚ ᱫᱚ ᱦᱟᱺᱰᱤ ᱠᱚᱦᱚᱸ ᱧᱩ ᱠᱟᱛᱮᱫ ᱟᱹᱰᱤ ᱫᱤᱱ ᱫᱷᱟᱹᱵᱤᱡ ᱠᱚ ᱜᱷᱚᱞᱴᱟᱣ ᱵᱟᱲᱟᱜ ᱜᱮ ᱛᱟᱵᱚᱱᱟ᱾ ᱚᱱᱠᱟᱱ ᱠᱚᱦᱚᱸ ᱦᱮᱱᱟᱜ ᱠᱚᱣᱟ, ᱪᱮᱫᱟᱜ ᱥᱮ ᱡᱚᱛᱚ ᱚᱲᱟᱜ ᱨᱮᱜᱮ ᱦᱟᱺᱰᱤ ᱠᱚᱢᱟ ᱢᱮᱱᱟᱜᱼᱟ, ᱧᱩ ᱧᱚᱜ ᱜᱮᱭᱟ ᱠᱚ᱾ ᱟᱫᱚ ᱢᱤᱫ ᱥᱮᱨᱢᱟ ᱨᱮ ᱢᱤᱫ ᱫᱷᱟᱣ ᱯᱟᱨᱟᱵᱽ ᱫᱤᱱ ᱢᱟ ᱦᱟᱸᱜ ᱵᱟᱵᱚᱱ ᱯᱟᱨᱟᱵᱽ, ᱮᱴᱟᱜ ᱫᱤᱱ ᱨᱮᱢᱟ ᱟᱹᱣᱦᱟᱹ ᱵᱟᱵᱚᱱ ᱯᱟᱨᱟᱵᱚᱜᱼᱟ᱾ ᱛᱚ ᱡᱚᱢ ᱧᱩ ᱠᱟᱛᱮᱫ ᱵᱚᱱ ᱨᱟᱹᱥᱠᱟᱹᱭᱟ, ᱚᱱᱟ ᱫᱚ ᱴᱷᱤᱠ ᱜᱮᱭᱟ, ᱢᱮᱱᱠᱷᱟᱱ ᱱᱚᱜᱼᱚᱭ ᱡᱮ ᱵᱩᱰᱷᱤ ᱠᱩᱢᱵᱟᱹ ᱟᱛᱟᱨ ᱚᱠᱛᱚ ᱱᱚᱜᱼᱚ ᱱᱚᱝᱠᱟᱱ ᱠᱟᱹᱢᱤ ᱦᱚᱨᱟ ᱠᱚ ᱠᱤᱪᱷᱩ ᱠᱚᱲᱟ ᱠᱚᱠᱚ ᱠᱚᱨᱟᱣᱮᱫᱼᱟ, ᱱᱚᱣᱟ ᱫᱚ ᱵᱟᱭ ᱴᱷᱤᱠ ᱠᱟᱱᱟ᱾ ᱡᱩᱫᱤ ᱛᱟᱞᱟ ᱥᱮᱸᱜᱮᱞ ᱨᱮᱜᱮ ᱯᱮ ᱧᱩᱨ ᱮᱱᱟ ᱟᱨ ᱤᱱᱟᱹ ᱚᱠᱛᱚ ᱨᱮ ᱡᱩᱫᱤ ᱫᱷᱟᱹᱜᱟᱹᱣ ᱫᱷᱟᱹᱜᱟᱹᱣ ᱥᱮᱸᱜᱮᱞ ᱡᱩᱞᱩᱜ ᱠᱟᱱᱟ ᱟᱨ ᱡᱩᱫᱤ ᱯᱮ ᱟᱠᱚᱴ ᱫᱚᱦᱚᱭᱮᱱᱟ, ᱛᱚᱵᱮ ᱢᱟ ᱯᱩᱨᱟᱹ ᱫᱩᱠ᱾ ᱢᱟᱱᱮ ᱟᱵᱚᱣᱟᱜ ᱱᱚᱣᱟ ᱦᱚᱸ ᱢᱤᱫᱴᱟᱝ ᱢᱮᱱᱟᱜ ᱠᱟᱜᱼᱟ, ᱱᱤᱭᱟᱹ ᱚᱠᱛᱚ ᱨᱮ ᱡᱟᱹᱛᱨᱤ ᱡᱟᱹᱥᱛᱤ ᱠᱚ ᱪᱟᱞᱟᱜᱼᱟ ᱜᱚᱝᱜᱟ ᱛᱩᱯᱩ ᱱᱟᱹᱭ ᱜᱷᱟᱴ ᱛᱮ᱾ ᱛᱚ ᱡᱩᱫᱤ ᱡᱟᱹᱛᱨᱤ ᱟᱵᱚ ᱡᱟᱝ ᱵᱟᱦᱟ ᱟᱹᱛᱩ ᱵᱚᱱ ᱥᱮᱱᱚᱜ ᱠᱟᱱᱟ, ᱛᱚᱵᱮ ᱟᱯᱱᱟᱨ ᱢᱟ ᱵᱩᱰᱷᱤ ᱠᱩᱢᱵᱟᱹ ᱟᱛᱟᱨ ᱡᱚᱠᱷᱟᱜ ᱜᱮᱢ ᱜᱩᱡᱩᱜᱼᱟ, ᱚᱱᱟ ᱵᱩᱰᱷᱤ ᱠᱩᱢᱵᱟᱹ ᱥᱮᱸᱜᱮᱞ ᱛᱮᱜᱮ, ᱛᱚᱵᱮ ᱟᱯᱱᱟᱨ ᱦᱚᱸᱠᱚ ᱤᱫᱤ ᱛᱚᱨᱟ ᱢᱮᱭᱟ ᱡᱟᱝ ᱵᱟᱦᱟ ᱟᱹᱛᱩ ᱫᱚᱥᱟᱨ ᱠᱷᱟᱱ ᱜᱮ᱾ ᱛᱚ ᱠᱟᱛᱷᱟ ᱫᱚ ᱦᱮᱱᱟᱜᱼᱟ ᱚᱱᱟ᱾ ᱟᱫᱚ ᱟᱵᱚ ᱡᱟᱝ ᱵᱟᱦᱟ ᱟᱵᱚᱣᱟᱜ ᱟᱞᱚ ᱠᱚ ᱟᱹᱛᱩᱭ ᱢᱟ, ᱢᱟᱱᱮ ᱵᱟᱧᱪᱟᱣ ᱚᱠᱛᱚ ᱨᱮ, ᱟᱨ ᱵᱟᱠᱷᱟᱡ ᱴᱟᱴᱠᱟ ᱵᱚᱱ ᱜᱩᱡᱩᱜᱼᱟ, ᱜᱮᱨᱮᱱᱴᱤ ᱵᱟᱹᱱᱩᱜᱼᱟ᱾ ᱟᱫᱚ ᱵᱟᱰᱟᱭ ᱛᱩᱞᱩᱡ ᱜᱚᱡ ᱱᱚᱣᱟ ᱫᱚ ᱞᱟᱹᱭᱚᱜᱼᱟ, ᱵᱟᱰᱟᱭ ᱵᱟᱰᱟᱭ ᱛᱩᱞᱩᱡ ᱟᱢ ᱫᱚᱱ ᱠᱷᱟᱸᱡᱚᱜ ᱠᱟᱱᱟᱢ, ᱪᱮᱫᱟᱜ ᱮᱢ ᱠᱷᱮᱞᱮᱜᱼᱟ? ᱥᱮᱸᱜᱮᱞ ᱥᱟᱞᱟᱜ ᱟᱞᱚᱢ ᱠᱷᱮᱞᱟ, ᱵᱟᱱ ᱜᱟᱰᱟ ᱫᱟᱜ ᱥᱟᱞᱟᱜ ᱟᱞᱚᱢ ᱠᱷᱮᱞᱟ, ᱦᱚᱭ ᱵᱟᱹᱨᱰᱩ ᱥᱟᱞᱟᱜ ᱟᱞᱚᱢ ᱠᱷᱮᱞᱟ᱾ ᱱᱚᱣᱟ ᱠᱚᱫᱚ ᱟᱹᱰᱤ ᱰᱮᱧᱡᱟᱨ ᱡᱤᱱᱤᱥ ᱠᱟᱱᱟ᱾ ᱱᱚᱣᱟ ᱫᱚ ᱟᱵᱚᱣᱟᱜ ᱦᱟᱛ ᱨᱮᱫᱚ ᱵᱟᱹᱱᱩᱜᱼᱟ, ᱪᱚᱴ ᱪᱟᱸᱫᱳᱣᱟᱜ ᱦᱟᱛ ᱨᱮ ᱢᱮᱱᱟᱜᱼᱟ᱾ ᱪᱮᱫ ᱡᱮ ᱪᱤᱠᱟᱹᱜᱼᱟ, ᱪᱮᱫ ᱦᱚᱸ ᱵᱟᱵᱚᱱ ᱞᱟᱹᱭ ᱫᱟᱲᱮᱭᱟᱜᱼᱟ᱾ ᱛᱚ ᱱᱚᱜᱼᱚ ᱱᱚᱣᱟ ᱠᱟᱛᱷᱟ ᱧᱮᱞ ᱠᱮᱜ ᱟᱹᱧ, ᱛᱚ ᱱᱚᱣᱟ ᱜᱮ ᱠᱟᱹᱴᱤᱡ ᱚᱱᱟ ᱠᱷᱟᱹᱛᱤᱨ ᱵᱷᱤᱰᱤᱭᱳᱧ ᱵᱮᱱᱟᱣ ᱠᱮᱜᱼᱟ᱾ ᱟᱨ ᱵᱤᱴᱤ ᱦᱟᱸᱜ ᱪᱟᱹᱣᱰᱤ ᱵᱟᱹᱣᱰᱤ ᱵᱷᱟᱹᱜᱤ ᱴᱷᱤᱠᱮ ᱢᱟᱱᱟᱣ ᱠᱟᱜᱼᱟᱭ᱾ ᱟᱞᱮ ᱥᱮᱫ ᱫᱚ ᱦᱟᱸᱜ ᱪᱟᱹᱣᱰᱤ ᱠᱚ ᱞᱟᱹᱭᱟ, ᱟᱨ ᱚᱠᱚᱭ ᱥᱮᱫ ᱫᱚ ᱦᱟᱸᱜ ᱵᱟᱹᱣᱰᱤ ᱦᱚᱸᱠᱚ ᱞᱟᱹᱭ ᱜᱮᱭᱟ᱾ ᱦᱚᱞᱟᱱᱚᱜ ᱡᱟᱦᱟᱸ 13 ᱛᱟᱹᱨᱤᱠᱷ ᱟᱞᱮ ᱫᱚ ᱦᱟᱸᱜ ᱪᱟᱹᱣᱰᱤᱭᱮᱱᱟᱞᱮ, ᱟᱨ ᱤᱧ ᱦᱚᱸ ᱞᱮᱴ ᱱᱟᱭᱤᱴ ᱨᱮ ᱠᱟᱹᱴᱤᱡ ᱤᱧ ᱢᱟᱱᱟᱣ ᱧᱚᱜ ᱠᱮᱜᱼᱟ᱾ ᱟᱨ ᱯᱟᱛᱲᱟ ᱨᱮᱜᱮ ᱞᱮ ᱡᱚᱢ ᱠᱮᱜᱼᱟ, ᱚᱱᱟ ᱠᱚᱦᱚᱸ ᱟᱹᱰᱤ ᱵᱷᱟᱹᱜᱤ ᱯᱤᱴᱷᱟᱹ ᱞᱮᱴᱚ ᱠᱚ ᱦᱩᱭ ᱞᱮᱱᱟ᱾ ᱥᱟᱠᱨᱟᱛ ᱵᱟᱠᱷᱨᱟ ᱦᱚᱸ ᱥᱮᱛᱟᱜ ᱛᱮ ᱵᱤᱴᱤ ᱫᱚ ᱦᱟᱸᱜ ᱢᱤᱫ ᱫᱷᱟᱣ ᱫᱚᱭ ᱦᱟᱡᱟᱣ ᱦᱩᱭ ᱠᱮᱫ ᱜᱮᱭᱟᱭ, ᱟᱨ ᱟᱞᱮ ᱠᱚᱦᱚᱸ ᱤᱱᱠᱟᱹ ᱫᱚᱞᱮ ᱡᱚᱢ ᱵᱟᱲᱟ ᱠᱮᱫ ᱜᱮᱭᱟ᱾ ᱟᱨ ᱟᱹᱰᱤ ᱨᱟᱹᱥᱠᱟᱹ ᱯᱟᱨᱟᱵᱽ ᱱᱚᱣᱟ ᱢᱟ ᱡᱚᱛᱚ ᱦᱚᱲᱟᱜ ᱜᱮ ᱱᱤᱦᱟᱹᱛᱤ, ᱟᱨ ᱥᱟᱱᱟᱢ ᱠᱚᱜᱮ ᱦᱟᱸᱜ ᱵᱚᱱ ᱢᱟᱱᱟᱣᱮᱫᱼᱟ ᱢᱮᱱᱛᱮ ᱟᱥᱟ ᱢᱮᱱᱟᱜᱼᱟ᱾ ᱠᱚᱢᱮᱱᱴ ᱠᱟᱛᱮᱫ ᱱᱟᱥᱮ ᱱᱟᱥᱮ ᱵᱚᱱ ᱥᱮᱭᱟᱨ ᱧᱚᱜ ᱠᱷᱟᱱ ᱠᱟᱛᱷᱟ ᱠᱚ, ᱛᱟᱹᱦᱩ ᱨᱟᱹᱥᱠᱟᱹ ᱵᱩᱡᱷᱟᱹᱜᱼᱟ᱾ ᱴᱷᱤᱠ ᱜᱮᱭᱟ, ᱛᱚᱵᱮ ᱱᱚᱣᱟ ᱵᱩᱰᱷᱤ ᱠᱩᱢᱵᱟᱹ ᱪᱮᱛᱟᱱ ᱨᱮ ᱡᱟᱦᱟᱸ ᱵᱷᱤᱰᱤᱭᱳ ᱞᱟᱹᱭᱟᱫ ᱯᱮ ᱛᱟᱵᱚᱱᱟ, ᱡᱟᱦᱟᱸ ᱢᱮᱥᱮᱡᱽ ᱮᱢ ᱥᱟᱱᱟᱧ ᱠᱟᱱ ᱛᱟᱦᱮᱸᱫ, ᱚᱱᱟ ᱫᱚᱧ ᱮᱢ ᱠᱮᱜᱼᱟ᱾ ᱱᱚᱣᱟ ᱵᱷᱤᱰᱤᱭᱳ ᱫᱚ ᱱᱚᱛᱮ ᱨᱮᱜᱮ ᱛᱚᱵᱮᱧ ᱢᱩᱪᱟᱹᱫᱟ᱾ ᱫᱮᱥᱮ ᱵᱤᱴᱤ, ᱡᱚᱦᱟᱨ ᱧᱚᱜ ᱟᱠᱚ ᱜᱮᱞᱟᱝ᱾ ᱮᱱᱠᱷᱟᱱ ᱢᱩᱪᱟᱹᱫ ᱨᱮ ᱜᱚᱰ ᱡᱚᱦᱟᱨ᱾ ᱵᱟᱭ ᱵᱟᱭ ᱜᱚᱫ ᱠᱟᱜ ᱢᱮ᱾ ᱵᱟᱭ ᱵᱟᱭ ᱜᱚᱫ ᱠᱟᱜ ᱢᱮ᱾ ᱵᱟᱭ ᱵᱟᱭ ᱜᱚᱫ ᱠᱟᱜ ᱢᱮ᱾ ᱛᱤ ᱨᱟᱠᱟᱵ ᱢᱮ ᱟᱨᱠᱤ᱾ ᱦᱮᱸ, ᱛᱤ ᱨᱟᱠᱟᱵ᱾ ᱦᱮᱸ, ᱵᱟᱭ ᱵᱟᱭ᱾ ᱠᱟᱭᱨᱟ ᱥᱟᱠᱟᱢᱮ ᱫᱚᱦᱚ ᱠᱟᱜᱼᱟᱭ ᱱᱩᱭ, ᱟᱨᱦᱚᱸ ᱪᱮᱫ ᱛᱟᱨᱮ ᱡᱚᱢ ᱞᱟᱹᱜᱤᱫ ᱟᱭ, ᱠᱟᱭᱨᱟ ᱥᱟᱠᱟᱢ ᱠᱚ ᱜᱮᱫ ᱠᱟᱛᱮ ᱨᱮᱰᱤ ᱠᱟᱜᱼᱟ᱾